ᱡᱚᱦᱟᱨ ᱥᱟᱱᱟᱢ ᱢᱤᱰᱤᱭᱟ ᱥᱮ ᱤᱭᱩᱴᱩᱵᱽ ᱯᱮ ᱧᱮᱞᱮᱫ ᱛᱟᱵᱚᱱ ᱥᱟᱱᱟᱢ ᱵᱚᱭᱦᱟ ᱠᱚ᱾ ᱛᱮᱦᱮᱧ ᱟᱨ ᱢᱤᱫᱴᱟᱝ ᱵᱷᱤᱰᱤᱭᱳ ᱟᱹᱜᱩ ᱠᱟᱛᱮ ᱟᱯᱮ ᱥᱟᱢᱟᱝ ᱛᱤᱧ ᱦᱮᱡ ᱥᱮᱴᱮᱨ ᱟᱠᱟᱱᱟ, ᱤᱧ ᱜᱮ ᱯᱷᱩᱫᱟᱹᱱ ᱦᱮᱢᱵᱨᱚᱢ᱾ ᱵᱷᱤᱰᱤᱭᱳ ᱨᱮᱱᱟᱜ ᱮᱛᱚᱦᱚᱵ ᱛᱷᱟᱢᱵᱱᱮᱞ ᱨᱮ ᱡᱟᱦᱟᱸ ᱯᱮ ᱧᱮᱞ ᱟᱠᱟᱫ ᱛᱟᱵᱚᱱᱟ ᱡᱮ ᱢᱟᱜᱽ ᱵᱚᱸᱜᱟ ᱨᱮᱱᱟᱜ ᱵᱟᱠᱷᱮᱬ ᱥᱮ ᱵᱟᱠᱷᱮᱬ ᱫᱚ ᱪᱮᱫ ᱵᱚᱱ ᱢᱮᱛᱟᱜᱼᱟ? ᱛᱚᱵᱮ ᱚᱱᱟ ᱨᱮᱱᱟᱜ ᱛᱮᱞᱟ ᱢᱟᱧ ᱨᱩᱣᱟᱹᱲ ᱜᱮ, ᱥᱮ ᱚᱱᱟ ᱨᱮᱱᱟᱜ ᱞᱟᱹᱱᱟᱹᱭ ᱢᱟᱧ ᱞᱟᱹᱭ ᱨᱩᱣᱟᱹᱲ ᱜᱮ, ᱢᱮᱱᱠᱷᱟᱱ ᱚᱱᱟ ᱢᱟᱲᱟᱝ ᱨᱮ ᱟᱨ ᱢᱤᱫᱴᱟᱝ ᱠᱟᱛᱷᱟᱧ ᱢᱮᱱ ᱫᱚᱦᱚᱭᱮᱫ ᱛᱟᱵᱚᱱᱟ ᱵᱚᱭᱦᱟ ᱠᱚ, ᱚᱱᱟ ᱫᱚ ᱱᱚᱣᱟ ᱜᱮ ᱠᱟᱱᱟ ᱡᱮ ᱢᱟᱲᱟᱝ ᱟᱜ ᱵᱷᱤᱰᱤᱭᱳ ᱠᱚ ᱚᱠᱚᱭ ᱠᱚ ᱵᱟᱝ ᱯᱮ ᱧᱮᱞ ᱟᱠᱟᱫ ᱛᱟᱵᱚᱱᱟ, ᱚᱱᱟ ᱵᱷᱤᱰᱤᱭᱳ ᱠᱚ ᱧᱮᱞ ᱛᱟᱵᱚᱱ ᱯᱮ᱾ ᱧᱮᱞ ᱠᱟᱛᱮ ᱚᱠᱟ ᱞᱮᱠᱟ ᱯᱮ ᱵᱩᱡᱷᱟᱹᱣᱮᱫᱼᱟ, ᱚᱱᱟ ᱨᱮᱱᱟᱜ ᱛᱮᱞᱟ ᱠᱚᱢᱮᱱᱴᱥ ᱢᱟᱫᱽᱫᱷᱚᱢ ᱛᱮ ᱨᱩᱣᱟᱹᱲᱟᱹᱧ ᱛᱟᱵᱚᱱ ᱯᱮ᱾ ᱤᱱᱟᱹᱠᱷᱟᱱ ᱚᱱᱟ ᱨᱤᱞᱮᱴᱤᱵᱷ ᱵᱷᱤᱰᱤᱭᱳ ᱟᱨᱦᱚᱸᱧ ᱵᱮᱱᱟᱣᱟ ᱛᱟᱵᱚᱱ, ᱟᱨᱦᱚᱸ ᱚᱱᱠᱟ ᱜᱮ ᱟᱯᱮ ᱠᱚ ᱥᱟᱢᱟᱝ ᱛᱤᱧ ᱦᱮᱡ ᱥᱮᱴᱮᱨᱚᱜᱼᱟ᱾ ᱛᱚᱵᱮ ᱵᱚᱭᱦᱟ ᱠᱚ, ᱵᱟᱠᱷᱮᱬ ᱫᱚ ᱱᱚᱣᱟ ᱜᱮ ᱠᱟᱱᱟ ᱡᱮ ᱵᱟᱝᱟ ᱱᱤᱨᱚᱲ ᱢᱚᱱᱮ ᱡᱤᱣᱤ ᱠᱟᱛᱮ, ᱱᱤᱨᱚᱲ ᱦᱚᱲᱢᱚ ᱟᱱᱛᱮ ᱢᱚᱱᱮ ᱨᱮ ᱟᱹᱭᱠᱟᱹᱜ ᱠᱟᱱ ᱫᱩᱠ ᱟᱨ ᱢᱚᱱᱮ ᱨᱮᱱᱟᱜ ᱟᱥᱟ ᱥᱮ ᱠᱷᱚᱡᱽ ᱵᱚᱸᱜᱟ ᱵᱩᱨᱩ ᱴᱷᱮᱱ ᱱᱮᱦᱚᱨ ᱟᱛᱮ ᱵᱟᱹᱭ ᱵᱟᱹᱭ ᱛᱮ ᱨᱚᱲ ᱟᱲᱟᱝ ᱜᱮ ᱵᱟᱠᱷᱮᱬ ᱫᱚᱵᱚᱱ ᱢᱮᱛᱟᱜ ᱠᱟᱱᱟ᱾ ᱛᱚᱵᱮ ᱵᱚᱭᱦᱟ ᱠᱚ, ᱵᱟᱠᱷᱮᱬ ᱫᱚ ᱱᱚᱜᱼᱚ ᱱᱚᱣᱟ ᱜᱮᱵᱚᱱ ᱢᱮᱛᱟᱜᱼᱟ᱾ ᱚᱱᱟᱛᱮ ᱢᱤᱫᱴᱟᱝ ᱠᱟᱛᱷᱟ ᱢᱮᱱᱟᱜᱼᱟ ᱡᱮ, "ᱢᱚᱱᱮ ᱢᱟᱹᱭᱞᱟᱹ ᱜᱟᱥᱟᱣ ᱢᱟᱡᱟᱣ ᱢᱮ ᱥᱟᱠᱚᱢ ᱯᱟᱹᱭᱬᱤ ᱞᱮᱠᱟ, ᱡᱤᱣᱤ ᱦᱚᱲᱢᱚ ᱱᱤᱨᱚᱲ ᱫᱚᱦᱚᱭ ᱢᱮ ᱥᱮᱛᱮᱧ ᱡᱷᱟᱨᱱᱟ ᱞᱮᱠᱟ᱾" ᱛᱚᱵᱮ ᱢᱚᱱᱮ ᱢᱟᱹᱭᱞᱟᱹ ᱜᱟᱥᱟᱣ ᱯᱷᱟᱨᱪᱟ ᱠᱟᱛᱮ ᱥᱟᱠᱚᱢ ᱯᱟᱹᱭᱬᱤ ᱞᱮᱠᱟ ᱡᱮ ᱡᱤᱣᱤ ᱦᱚᱲᱢᱚ ᱱᱤᱨᱚᱲ ᱫᱚᱦᱚᱭ ᱢᱮ ᱥᱮᱛᱮᱧ ᱡᱷᱟᱨᱱᱟ ᱞᱮᱠᱟ, ᱱᱚᱜᱼᱚ ᱱᱚᱝᱠᱟ ᱱᱤᱨᱚᱲ ᱚᱵᱚᱥᱛᱟ ᱨᱮ ᱡᱮ ᱵᱚᱸᱜᱟ ᱵᱩᱨᱩ ᱴᱷᱮᱱ ᱟᱯᱱᱟᱨᱟᱜ ᱢᱚᱱᱮ ᱨᱮ ᱟᱹᱭᱠᱟᱹᱜ ᱠᱟᱱ ᱡᱮ ᱢᱤᱢᱤᱫᱴᱟᱝ ᱫᱩᱠ ᱥᱮ ᱟᱵᱚᱣᱟᱜ ᱟᱥᱟ ᱥᱮ ᱠᱷᱚᱡᱽ ᱮᱢᱟᱱ ᱠᱚ ᱵᱚᱸᱜᱟ ᱵᱩᱨᱩ ᱴᱷᱮᱱ ᱵᱟᱹᱭ ᱵᱟᱹᱭ ᱛᱮ ᱱᱮᱦᱚᱨ ᱟᱛᱮ ᱨᱚᱲ ᱟᱲᱟᱝ ᱜᱮ ᱢᱟᱱᱮ ᱵᱟᱠᱷᱮᱬ ᱫᱚᱵᱚᱱ ᱢᱮᱛᱟᱜ ᱠᱟᱱᱟ᱾ ᱥᱤᱫᱷᱟᱹ ᱠᱟᱛᱷᱟ ᱛᱮ ᱢᱮᱱ ᱜᱟᱱ ᱞᱮᱠᱷᱟᱱ ᱡᱮ ᱵᱟᱠᱷᱮᱬ ᱫᱚ ᱢᱤᱫᱴᱟᱝ ᱨᱚᱲ ᱟᱲᱟᱝ ᱜᱮ ᱠᱟᱱᱟ᱾ ᱟᱫᱚ ᱚᱱᱮ ᱚᱱᱟ ᱨᱚᱲ ᱟᱲᱟᱝ ᱫᱚ ᱚᱱᱮ ᱚᱱᱠᱟ ᱠᱟᱛᱮᱫ ᱵᱚᱱ ᱵᱚᱸᱜᱟ ᱵᱩᱨᱩ ᱴᱷᱮᱱ ᱵᱚᱱ ᱥᱚᱫᱚᱨ ᱞᱮᱠᱷᱟᱱ ᱚᱱᱟ ᱜᱮ ᱛᱟᱵᱚᱱ ᱦᱩᱭᱩᱜᱼᱟ ᱵᱟᱠᱷᱮᱬ ᱫᱚ᱾ ᱡᱮ ᱵᱟᱝᱟ ᱢᱚᱱᱮ ᱢᱟᱹᱭᱞᱟᱹ ᱜᱟᱥᱟᱣ ᱯᱷᱟᱨᱪᱟ ᱦᱩᱭ ᱟᱵᱚᱱᱟ ᱥᱟᱠᱚᱢ ᱯᱟᱹᱭᱬᱤ ᱞᱮᱠᱟ, ᱡᱤᱣᱤ ᱦᱚᱲᱢᱚ ᱱᱤᱨᱚᱲ ᱫᱚᱦᱚ ᱦᱩᱭ ᱟᱵᱚᱱᱟ ᱥᱮᱛᱮᱧ ᱡᱷᱟᱨᱱᱟ ᱞᱮᱠᱟ᱾ ᱱᱚᱜᱼᱚ ᱱᱚᱝᱠᱟ ᱠᱟᱛᱮᱫ ᱮᱱᱟ ᱚᱱᱟ ᱨᱚᱲ ᱟᱲᱟᱝ ᱫᱚ ᱵᱚᱸᱜᱟ ᱵᱩᱨᱩ ᱴᱷᱮᱱ ᱵᱚᱱ ᱥᱚᱫᱚᱨ ᱞᱮᱠᱷᱟᱱ ᱥᱮ ᱟᱵᱚᱣᱟᱜ ᱠᱷᱚᱡᱽ ᱚᱸᱰᱮ ᱵᱚᱱ ᱥᱚᱫᱚᱨ ᱞᱮᱠᱷᱟᱱ ᱵᱚᱸᱜᱟ ᱵᱩᱨᱩ ᱠᱚ ᱟᱸᱡᱚᱢ ᱛᱟᱵᱚᱱᱟ᱾ ᱛᱚᱵᱮ ᱵᱚᱭᱦᱟ ᱠᱚ, ᱵᱟᱠᱷᱮᱬ ᱨᱮᱱᱟᱜ ᱟᱨ ᱠᱟᱹᱴᱤᱡ ᱜᱟᱹᱦᱤᱨ ᱧᱚᱜ ᱡᱩᱫᱤ ᱵᱚᱱ ᱪᱟᱨᱪᱟᱭᱟ ᱥᱮ ᱱᱚᱣᱟ ᱟᱵᱚ ᱡᱟᱱᱟᱢ ᱨᱚᱲ ᱟᱲᱟᱝ ᱪᱮᱫ ᱞᱮᱠᱟᱨᱮ ᱵᱚᱸᱜᱟ ᱟᱲᱟᱝ ᱠᱟᱱ ᱛᱟᱵᱚᱱᱟ, ᱱᱚᱜᱼᱚ ᱱᱚᱣᱟ ᱠᱟᱛᱷᱟ ᱡᱩᱫᱤ ᱜᱟᱹᱦᱤᱨ ᱧᱚᱜ ᱛᱮᱵᱚᱱ ᱪᱟᱨᱪᱟᱭᱟ ᱥᱮ ᱠᱟᱹᱴᱤᱡ ᱜᱟᱹᱦᱤᱨ ᱩᱭᱦᱟᱹᱨ ᱛᱮ ᱡᱩᱫᱤ ᱵᱚᱱ ᱩᱭᱦᱟᱹᱨᱟ, ᱟᱨ ᱠᱟᱹᱴᱤᱡ ᱱᱟᱯᱟᱭ ᱥᱟᱺᱦᱤᱡ ᱱᱚᱣᱟ ᱨᱮᱱᱟᱜ ᱫᱟᱲᱮ ᱵᱟᱲᱟᱭ ᱧᱟᱢᱚᱜᱚᱜᱼᱟ᱾ ᱱᱚᱣᱟ ᱫᱚ ᱚᱱᱟ ᱜᱮ ᱠᱟᱱᱟ ᱡᱮ ᱵᱟᱝᱟ, ᱜᱩᱨᱩ ᱜᱚᱢᱠᱮ ᱞᱟᱹᱣᱲᱤᱭᱟᱹ, ᱥᱟᱶᱛᱟ ᱫᱷᱚᱨᱚᱢ ᱫᱩᱞᱟᱹᱲᱤᱭᱟᱹ, ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱫᱷᱚᱨᱚᱢ ᱯᱩᱛᱷᱤ ᱦᱤᱛᱟᱹᱞ ᱨᱮᱠᱤᱱ ᱠᱷᱚᱫᱟ ᱫᱚᱦᱚ ᱟᱠᱟᱫ ᱵᱚᱱᱟ ᱥᱮᱠᱤᱱ ᱚᱞ ᱩᱪᱷᱟᱹᱱ ᱦᱚᱴᱚ ᱟᱠᱟᱫ ᱵᱚᱱᱟ, ᱱᱚᱣᱟ ᱫᱷᱚᱨᱚᱢ ᱯᱩᱛᱷᱤ ᱦᱤᱛᱟᱹᱞ ᱨᱮᱱᱟᱜ ᱢᱟᱲᱟᱝ ᱦᱟᱹᱴᱤᱧ ᱡᱩᱫᱤ ᱱᱟᱥᱮᱱᱟᱜ ᱪᱟᱨᱪᱟ ᱛᱮᱵᱚᱱ ᱟᱹᱜᱩᱭᱟ, ᱛᱟᱦᱚᱞᱮ ᱟᱨ ᱠᱟᱹᱴᱤᱡ ᱵᱷᱟᱹᱜᱤ ᱧᱚᱜ ᱱᱚᱣᱟ ᱨᱚᱲ ᱟᱲᱟᱝ ᱥᱮ ᱵᱟᱠᱷᱮᱬ ᱨᱮᱱᱟᱜ ᱱᱟᱥᱮᱱᱟᱜ ᱯᱩᱥᱴᱟᱹᱣ ᱡᱤᱱᱤᱥᱴᱟ ᱵᱟᱲᱟᱭ ᱧᱟᱢᱚᱜᱚᱜᱼᱟ᱾ ᱛᱚᱵᱮ ᱵᱚᱭᱦᱟ ᱠᱚ, ᱫᱮᱞᱟ ᱚᱱᱟ ᱱᱟᱥᱮᱱᱟᱜ ᱦᱤᱛᱟᱹᱞ ᱫᱷᱚᱨᱚᱢ ᱯᱩᱛᱷᱤ ᱨᱮᱱᱟᱜ ᱢᱟᱲᱟᱝ ᱦᱟᱹᱴᱤᱧ ᱠᱟᱛᱷᱟ ᱱᱟᱥᱮᱱᱟᱜ ᱵᱚᱱ ᱪᱟᱨᱪᱟ ᱧᱚᱜ ᱞᱮᱜᱮ᱾ ᱚᱱᱟ ᱫᱚ ᱱᱚᱝᱠᱟ ᱡᱮ ᱥᱤᱥᱤᱨᱡᱟᱹᱣᱤᱡ ᱥᱤᱨᱡᱚᱱᱤᱭᱟᱹ, ᱡᱟᱦᱟᱸᱭ ᱫᱚ ᱫᱷᱚᱨᱢᱚ ᱢᱮᱱᱛᱮ ᱵᱚᱱ ᱵᱟᱲᱟᱭᱮ ᱠᱟᱱᱟ, ᱩᱱᱤ ᱡᱚᱠᱷᱚᱱ ᱛᱚᱢ ᱠᱟᱛᱮᱫ ᱮ ᱛᱟᱦᱮᱸ ᱠᱟᱱᱟ ᱟᱨ ᱵᱟᱝᱢᱟ ᱛᱷᱤᱨ ᱠᱟᱛᱮᱫ ᱮ ᱛᱟᱦᱮᱸ ᱠᱟᱱᱟ, ᱚᱱᱟ ᱛᱷᱤᱨ ᱠᱷᱚᱱ ᱥᱮ ᱛᱚᱢ ᱟᱠᱟᱱ ᱠᱷᱚᱱ ᱡᱚᱠᱷᱚᱱ ᱩᱱᱤ ᱞᱟᱲᱟᱣ ᱠᱟᱱᱟᱭ, ᱩᱱ ᱚᱠᱛᱚ ᱮᱛᱚᱢ ᱥᱮᱱ ᱫᱚᱭ ᱚᱝ ᱟᱠᱟᱱᱟ ᱢᱟᱨᱟᱝ ᱵᱩᱨᱩ ᱟᱱᱛᱮ, ᱢᱟᱱᱮ ᱢᱟᱨᱟᱝ ᱵᱩᱨᱩ ᱠᱟᱛᱮ, ᱟᱨ ᱠᱚᱧᱡᱮ ᱥᱮᱱ ᱫᱚᱭ ᱚᱝ ᱞᱮᱱ ᱛᱟᱦᱮᱸᱫ ᱡᱟᱹᱦᱤ ᱨᱟᱺᱜᱤ ᱠᱟᱛᱮ᱾ ᱚᱱᱟ ᱛᱟᱭᱚᱢ ᱚᱱᱟ ᱟᱡᱟᱜ ᱚᱢ ᱜᱮᱛᱟᱭ ᱛᱟᱹᱠᱤᱡ ᱛᱟᱨᱠᱚ ᱧᱟᱯᱟᱢᱮᱱᱟ, ᱦᱩᱰᱩᱨ ᱢᱮᱱᱛᱮ ᱵᱤᱞᱤᱫ ᱵᱟᱹᱨᱰᱩ ᱜᱩᱨᱞᱟᱹᱣ ᱟᱹᱪᱩᱨᱮᱱᱟ᱾ ᱤᱱᱟᱹ ᱛᱟᱭᱚᱢ ᱚᱱᱟ ᱟᱹᱪᱩᱨ ᱟᱹᱪᱩᱨ ᱠᱚ ᱚᱢᱚᱱᱮᱱᱟ ᱚᱱᱟ ᱵᱤᱞᱤᱫ ᱵᱟᱹᱨᱰᱩ ᱠᱷᱚᱱ ᱥᱤᱧ ᱵᱚᱸᱜᱟ, ᱤᱯᱤᱞ ᱮᱸᱜᱮᱞ, ᱫᱷᱟᱹᱨᱛᱤ ᱟᱨ ᱪᱟᱸᱫᱚ ᱮᱢᱟᱱ᱾ ᱩᱱ ᱚᱠᱛᱚ ᱫᱚ ᱚᱱᱟ ᱡᱮ ᱮᱞᱟᱝ ᱫᱟᱲᱮ ᱫᱚ ᱛᱟᱦᱮᱸ ᱠᱟᱱᱟ ᱥᱟᱱᱟᱢ ᱨᱮᱜᱮ ᱛᱚᱦᱮᱫ ᱠᱟᱛᱮ᱾ ᱟᱨ ᱩᱱ ᱚᱠᱛᱚ ᱜᱮ ᱛᱟᱭᱚᱢ ᱫᱚ ᱚᱱᱟ ᱮᱞᱟᱝ ᱫᱟᱲᱮ ᱫᱚᱭ ᱪᱟᱞ ᱠᱟᱫᱟ ᱥᱤᱧ ᱵᱚᱸᱜᱟ ᱨᱮ, ᱟᱨ ᱛᱚᱣᱟ ᱫᱟᱲᱮ ᱫᱚᱭ ᱪᱟᱞ ᱠᱟᱫᱟ ᱫᱷᱟᱹᱨᱛᱤ᱾ ᱛᱤᱨᱮ᱾ ᱤᱱᱟᱹ ᱛᱟᱭᱚᱢ ᱜᱚᱴᱟ ᱢᱟᱨᱥᱟᱞ ᱮᱱᱟ ᱚᱣᱟᱝ, ᱥᱤᱨᱤᱡᱽ ᱮᱱᱟ ᱫᱷᱟᱹᱨᱛᱤ ᱪᱮᱛᱟᱱ, ᱥᱤᱧ ᱟᱨ ᱧᱤᱫᱟᱹ ᱦᱩᱞᱟᱹᱝ ᱟᱹᱪᱩᱨ ᱮᱱᱟ᱾ ᱛᱟᱭᱚᱢ ᱫᱷᱟᱹᱨᱛᱤ ᱨᱮ ᱡᱟᱦᱟᱸ ᱛᱚᱣᱟ ᱫᱟᱲᱮ ᱚᱢ ᱞᱮᱫᱟᱭ, ᱚᱸᱰᱮ ᱠᱷᱚᱱ ᱜᱮ ᱥᱤᱨᱤᱡᱽ ᱮᱱᱟ ᱦᱚᱭ, ᱦᱟᱥᱟ, ᱫᱷᱤᱨᱤ ᱟᱨ ᱫᱟᱜ ᱮᱢᱟᱱ᱾ ᱛᱚᱵᱮ ᱵᱚᱭᱦᱟ ᱠᱚ, ᱱᱚᱣᱟ ᱛᱟᱦᱮᱸ ᱠᱟᱱᱟ ᱱᱟᱥᱮᱱᱟᱜ ᱫᱟᱹᱭᱠᱟᱹ ᱞᱮᱠᱟᱛᱮ᱾ ᱱᱚᱣᱟ ᱫᱚ ᱚᱱᱟ ᱜᱮ ᱛᱟᱦᱮᱸ ᱠᱟᱱᱟ ᱡᱮ, ᱱᱚᱰᱮ ᱱᱟᱦᱟᱜ ᱧᱮᱞ ᱛᱟᱵᱚᱱ ᱯᱮ ᱵᱚᱭᱦᱟ ᱠᱚ, ᱡᱚᱠᱷᱚᱱ ᱥᱤᱥᱤᱨᱡᱟᱹᱣᱤᱡ ᱥᱤᱨᱡᱚᱱᱤᱭᱟᱹ ᱡᱟᱦᱟᱸᱭ ᱫᱚ ᱫᱷᱚᱨᱢᱚ ᱴᱷᱟᱹᱠᱩᱨ ᱢᱮᱱᱛᱮ ᱵᱚᱱ ᱵᱟᱲᱟᱭ ᱠᱟᱱᱟ, ᱩᱱᱤ ᱡᱚᱠᱷᱚᱱ ᱥᱤᱧ ᱵᱚᱸᱜᱟ ᱨᱮ ᱮᱞᱟᱝ ᱫᱟᱲᱮ ᱛᱟᱭ ᱚᱢ ᱞᱮᱜᱼᱟ, ᱚᱱᱟ ᱮᱞᱟᱝ ᱫᱟᱲᱮ ᱡᱚᱠᱷᱚᱱ ᱫᱟᱜ ᱨᱮ ᱥᱚᱢᱟᱱ ᱚᱝᱥᱚ ᱛᱮ ᱵᱟᱡᱟᱣ ᱞᱮᱱ ᱛᱟᱦᱮᱸᱫ, ᱩᱱ ᱚᱠᱛᱚ ᱫᱟᱜ ᱨᱤᱱ ᱡᱤᱭᱟᱹᱞᱤ ᱠᱚᱠᱚ ᱚᱢᱚᱱ ᱞᱮᱱ ᱛᱟᱦᱮᱸᱫ᱾ ᱚᱱᱠᱟᱜᱮ ᱡᱚᱠᱷᱚᱱ ᱟᱡᱟᱜ ᱚᱱᱟ ᱥᱤᱧ ᱵᱚᱸᱜᱟ ᱦᱟᱜ ᱮᱞᱟᱝ ᱫᱟᱲᱮ ᱛᱟᱭ ᱫᱷᱟᱹᱨᱛᱤ ᱨᱮ ᱥᱚᱢᱟᱱ ᱚᱝᱥᱚ ᱛᱮ ᱵᱟᱡᱟᱣ ᱞᱮᱱ ᱛᱟᱦᱮᱸᱫ, ᱯᱩᱭᱞᱩ ᱠᱟᱭᱛᱮ ᱩᱱ ᱥᱚᱢᱚᱭ ᱫᱷᱟᱹᱨᱛᱤ ᱨᱤᱱ ᱢᱟᱱᱮ ᱡᱤᱭᱟᱹᱞᱤ ᱠᱚᱦᱚᱸ ᱠᱚ ᱚᱢᱚᱱ ᱞᱮᱱ ᱛᱟᱦᱮᱸᱫ᱾ ᱢᱮᱱᱠᱷᱟᱱ ᱢᱟᱹᱱᱢᱤ ᱵᱚᱭᱦᱟ ᱠᱚ, ᱟᱵᱚ ᱢᱟᱹᱱᱢᱤ ᱦᱚᱯᱚᱱ ᱠᱚᱫᱚ ᱦᱟᱸᱥ ᱦᱟᱸᱥᱞᱤ ᱵᱤᱞᱤ ᱠᱷᱚᱱ ᱵᱚᱱ ᱚᱢᱚᱱ ᱞᱮᱱᱟ᱾ ᱟᱫᱚ ᱵᱚᱭᱦᱟ ᱠᱚ, ᱚᱱᱠᱟᱜᱮ ᱦᱟᱯᱲᱟᱢ ᱠᱚᱠᱚ ᱢᱮᱱ ᱟᱠᱟᱫ ᱠᱟᱛᱷᱟ ᱞᱮᱠᱟᱛᱮ ᱡᱮ ᱡᱤᱭᱟᱹᱞᱤ ᱠᱚᱫᱚ ᱯᱩᱱᱭᱟᱹ, ᱢᱟᱱᱮ ᱯᱩᱱ ᱜᱚᱴᱟᱝ ᱥᱩᱫᱟᱹ ᱛᱮᱠᱚ ᱛᱮᱭᱟᱨ ᱞᱮᱱᱟ᱾ ᱚᱱᱟ ᱫᱚ ᱡᱮ ᱞᱚᱞᱚ, ᱚᱱᱟ ᱮᱞᱟᱝ ᱞᱚᱞᱚ ᱟᱨ ᱦᱚᱭ, ᱦᱟᱥᱟ ᱟᱨ ᱫᱟᱜ, ᱱᱚᱜᱼᱱᱟ ᱯᱩᱱᱭᱟᱹ ᱥᱩᱫᱟᱹ ᱛᱮ ᱡᱤᱭᱟᱹᱞᱤ ᱫᱚᱠᱚ ᱡᱟᱱᱟᱢ ᱞᱮᱱᱟ᱾ ᱢᱮᱱᱠᱷᱟᱱ ᱱᱚᱰᱮ ᱦᱟᱯᱲᱟᱢ ᱠᱚᱣᱟᱜ ᱠᱟᱛᱷᱟ ᱞᱮᱠᱟᱛᱮ ᱡᱮ ᱢᱟᱹᱱᱢᱤ ᱫᱚᱵᱚᱱ ᱡᱟᱱᱟᱢ ᱞᱮᱱᱟ ᱥᱮᱵᱚᱱ ᱥᱤᱨᱡᱚᱱ ᱞᱮᱱᱟ ᱢᱚᱬᱮ ᱜᱚᱴᱟᱝ ᱥᱩᱫᱟᱹ ᱛᱮ᱾ ᱚᱱᱟ ᱫᱚ ᱦᱩᱭᱩᱜ ᱠᱟᱱᱟ ᱡᱮ ᱞᱚᱞᱚ, ᱦᱚᱭ, ᱦᱟᱥᱟ, ᱫᱟᱜ ᱟᱨ ᱥᱟᱰᱮ᱾ ᱱᱚᱰᱮ ᱵᱚᱭᱦᱟ ᱠᱚ ᱢᱤᱫᱴᱟᱝ ᱠᱟᱛᱷᱟ ᱧᱮᱞ ᱛᱟᱵᱚᱱ ᱯᱮ ᱡᱮ ᱥᱟᱰᱮ, ᱡᱟᱦᱟᱸ ᱫᱚ ᱱᱤᱛᱚᱜ ᱦᱟᱸᱜ ᱫᱟᱹᱭᱠᱟᱹ ᱞᱮᱠᱟᱛᱮ ᱡᱮ ᱨᱚᱲ ᱟᱲᱟᱝ ᱵᱚᱱ ᱢᱮᱱᱮᱜᱼᱟ, ᱥᱮ ᱟᱨ ᱵᱟᱝᱠᱷᱟᱱ ᱵᱟᱠᱷᱮᱬ ᱢᱮᱱᱛᱮ ᱦᱚᱸ ᱵᱚᱱ ᱴᱷᱤᱠᱟᱹᱭᱮᱜᱼᱟ᱾ ᱛᱚᱵᱮ ᱱᱚᱜᱼᱚ ᱱᱚᱣᱟ ᱫᱟᱲᱮ ᱫᱚ ᱡᱤᱭᱟᱹᱞᱤ ᱠᱚᱫᱚ ᱵᱟᱭ ᱮᱢ ᱟᱠᱟᱫ ᱠᱚᱣᱟ, ᱢᱮᱱᱠᱷᱟᱱ ᱟᱵᱚ ᱢᱟᱹᱱᱢᱤ ᱫᱚᱭ ᱱᱚᱣᱟ ᱨᱚᱲ ᱫᱟᱲᱮ ᱥᱮ ᱨᱚᱲ ᱟᱲᱟᱝ ᱥᱮ ᱵᱟᱠᱷᱮᱬ ᱟᱲᱟᱝ ᱟᱵᱚ ᱫᱚᱭ ᱮᱢ ᱟᱠᱟᱫ ᱵᱚᱱᱟ᱾ ᱚᱱᱟ ᱠᱷᱟᱹᱛᱤᱨ ᱯᱨᱤᱛᱷᱤᱵᱤ ᱨᱮ ᱥᱮ ᱣᱟᱨᱞᱰ ᱨᱮ ᱥᱮ ᱥᱚᱨᱮᱥ ᱢᱟᱹᱱᱢᱤ ᱢᱮᱱᱛᱮ ᱠᱚ ᱢᱮᱛᱟ ᱟᱵᱚᱱ ᱠᱟᱱᱟ᱾ ᱟᱵᱚ ᱴᱷᱮᱱ ᱚᱱᱟ ᱨᱚᱲ ᱫᱟᱲᱮ ᱥᱮ ᱨᱚᱲ ᱟᱲᱟᱝ ᱫᱟᱲᱮ ᱛᱮᱦᱮᱧ ᱟᱵᱚ ᱴᱷᱮᱱ ᱢᱮᱱᱟᱜ ᱠᱷᱟᱹᱛᱤᱨ ᱛᱮ᱾ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱦᱚᱸ ᱟᱹᱠᱤᱱᱟᱜ ᱚᱱᱟ ᱦᱩᱰᱤᱧ ᱦᱩᱰᱤᱧ ᱞᱟᱠᱪᱟᱨ ᱥᱮᱨᱮᱧ ᱯᱩᱛᱷᱤ ᱨᱮᱦᱚᱸ ᱚᱱᱟ ᱠᱟᱛᱷᱟ ᱜᱮᱠᱤᱱ ᱢᱮᱱ ᱟᱠᱟᱫᱼᱟ᱾ ᱯᱮᱭᱟ ᱫᱟᱲᱮ ᱠᱟᱛᱷᱟ ᱚᱸᱰᱮ ᱠᱤᱱ ᱢᱮᱱ ᱟᱠᱟᱫᱼᱟ, ᱡᱮ ᱨᱚᱲ ᱫᱟᱲᱮ, ᱚᱞ ᱫᱟᱲᱮ ᱟᱨ ᱫᱷᱚᱨᱚᱢ ᱫᱟᱲᱮ ᱠᱟᱛᱷᱟ ᱡᱟᱦᱟᱸ ᱞᱮᱠᱟ ᱠᱤᱱ ᱢᱮᱱ ᱟᱠᱟᱫᱼᱟ᱾ ᱚᱸᱰᱮ ᱡᱟᱦᱟᱸ ᱨᱚᱲ ᱫᱟᱲᱮ ᱠᱟᱛᱷᱟ ᱢᱮᱱ ᱟᱠᱟᱱᱟ ᱚᱱᱟ ᱞᱟᱠᱪᱟᱨ ᱥᱮᱨᱮᱧ ᱯᱩᱛᱷᱤ ᱨᱮ, ᱚᱱᱟ ᱦᱚᱸ ᱢᱤᱫ ᱞᱮᱠᱟᱛᱮ ᱢᱮᱱ ᱞᱮᱠᱷᱟᱱ ᱚᱱᱟ ᱨᱚᱲ ᱫᱟᱲᱮ ᱡᱟᱦᱟᱸ ᱠᱟᱛᱷᱟ ᱚᱸᱰᱮ ᱠᱤᱱ ᱪᱟᱨᱪᱟ ᱟᱠᱟᱫᱼᱟ ᱥᱮ ᱠᱤᱱ ᱠᱷᱚᱫᱟ ᱟᱠᱟᱫᱼᱟ ᱥᱮ ᱠᱤᱱ ᱚᱸᱰᱮ ᱠᱤᱱ ᱚᱞ ᱩᱪᱷᱟᱹᱱ ᱦᱚᱴᱚ ᱟᱠᱟᱫᱼᱟ, ᱚᱱᱟ ᱠᱟᱛᱷᱟ ᱛᱮ ᱵᱟᱲᱟᱭ ᱧᱟᱢᱚᱜ ᱠᱟᱱᱟ ᱡᱮ ᱵᱟᱝᱟ ᱨᱚᱲ ᱟᱲᱟᱝ ᱜᱮ ᱢᱤᱫᱴᱟᱝ ᱟᱹᱰᱤ ᱢᱟᱨᱟᱝ ᱫᱟᱲᱮ ᱠᱟᱱᱟ᱾ ᱚᱱᱟ ᱠᱷᱟᱹᱛᱤᱨ ᱮᱱᱟᱝ ᱨᱤᱧ ᱢᱮᱱ ᱠᱮᱫ ᱥᱮ ᱯᱩᱭᱞᱩ ᱨᱤᱧ ᱢᱮᱱ ᱠᱮᱫ ᱡᱮ ᱢᱚᱱᱮ ᱢᱟᱹᱭᱞᱟᱹ ᱜᱟᱥᱟᱣ ᱯᱷᱟᱨᱪᱟᱭ ᱢᱮ, ᱥᱟᱠᱚᱢ ᱯᱟᱹᱭᱬᱤ ᱞᱮᱠᱟ ᱡᱤᱣᱤ ᱦᱚᱲᱢᱚ ᱱᱤᱨᱚᱲ ᱫᱚᱦᱚᱭ ᱢᱮ, ᱥᱮᱛᱮᱧ ᱡᱷᱟᱨᱱᱟ ᱞᱮᱠᱟ᱾ ᱱᱚᱜ ᱱᱚᱣᱟ ᱠᱟᱛᱷᱟ ᱛᱟᱞᱟ ᱛᱮᱜᱮ ᱡᱚᱠᱷᱚᱱ ᱟᱵᱚ ᱢᱚᱱᱮ ᱡᱤᱣᱤ ᱥᱮ ᱡᱤᱣᱤ ᱦᱚᱲᱢᱚ ᱡᱚᱠᱷᱚᱱ ᱟᱵᱚ ᱱᱤᱨᱚᱲ ᱵᱚᱱ ᱫᱚᱦᱚᱭᱮᱫᱼᱟ, ᱩᱱ ᱚᱠᱛᱚ ᱡᱮᱛᱮ ᱵᱮᱲᱮ ᱱᱚᱣᱟ ᱨᱚᱲ ᱟᱲᱟᱝ ᱟᱨ ᱵᱟᱝ ᱱᱚᱣᱟ ᱵᱟᱠᱷᱮᱬ ᱨᱮᱱᱟᱜ ᱫᱟᱲᱮ ᱫᱟᱨᱟᱭ ᱛᱮ ᱡᱚᱠᱷᱚᱱ ᱵᱚᱸᱜᱟ ᱵᱩᱨᱩ ᱴᱷᱮᱱ ᱟᱵᱚᱣᱟᱜ ᱠᱷᱚᱡᱽ ᱵᱚᱱ ᱥᱚᱫᱚᱨᱮᱜᱼᱟ, ᱩᱱ ᱚᱠᱛᱚ ᱟᱵᱚᱣᱟᱜ ᱱᱚᱣᱟ ᱱᱤᱨᱚᱲ ᱢᱚᱱᱮ ᱡᱤᱣᱤ ᱨᱮ ᱥᱮ ᱟᱵᱚᱣᱟᱜ ᱱᱚᱣᱟ ᱱᱤᱨᱚᱲ ᱦᱚᱲᱢᱚ ᱵᱷᱤᱛᱤᱨ ᱛᱮ ᱵᱚᱸᱜᱟ ᱵᱩᱨᱩ ᱦᱚᱸᱠᱚ ᱵᱚᱞᱚ ᱚᱰᱚᱠᱚᱜ ᱠᱟᱱᱟ ᱟᱨ ᱟᱵᱚᱣᱟᱜ ᱵᱩᱜᱤ ᱵᱟᱹᱲᱤᱡ ᱦᱚᱸ ᱩᱱᱠᱩ ᱵᱚᱸᱜᱟ ᱵᱩᱨᱩ ᱴᱷᱮᱱ ᱠᱷᱚᱱ ᱵᱚᱱ ᱵᱟᱲᱟᱭ ᱫᱟᱲᱮᱭᱟᱜ ᱠᱟᱱᱟ᱾ ᱛᱚᱵᱮ ᱵᱚᱭᱦᱟ ᱠᱚ, ᱱᱚᱜᱼᱚᱭ ᱯᱮ ᱴᱷᱤᱠᱟᱹ ᱠᱮᱫ ᱛᱟᱵᱚᱱᱟ ᱡᱮ ᱨᱚᱲ ᱟᱲᱟᱝ, ᱟᱵᱚᱣᱟᱜ ᱡᱟᱱᱟᱢ ᱟᱲᱟᱝ, ᱨᱚᱲ ᱟᱲᱟᱝ ᱫᱚ ᱵᱚᱸᱜᱟ ᱟᱲᱟᱝ ᱜᱮ ᱠᱟᱱᱟ᱾ ᱚᱱᱟ ᱠᱷᱟᱹᱛᱤᱨ ᱛᱮᱜᱮ ᱚᱱᱟ ᱫᱟᱲᱮ ᱛᱮ ᱟᱵᱚᱣᱟᱜ ᱱᱤᱨᱚᱲ ᱦᱚᱲᱢᱚ ᱛᱮ ᱵᱚᱸᱜᱟ ᱵᱩᱨᱩ ᱦᱚᱸᱠᱚ ᱵᱚᱞᱚ ᱫᱟᱲᱮᱭᱟᱜ ᱠᱟᱱᱟ ᱟᱨ ᱟᱵᱚᱣᱟᱜ ᱵᱩᱜᱤ ᱵᱟᱹᱲᱤᱡ ᱟᱵᱚ ᱛᱮᱵᱚᱱ, ᱢᱟᱱᱮ, ᱵᱚᱸᱜᱟ ᱵᱩᱨᱩ ᱴᱷᱮᱱ ᱠᱷᱚᱱ ᱟᱵᱚ ᱵᱚᱱ ᱴᱷᱤᱠᱟᱹ ᱫᱟᱲᱮᱭᱟᱜ ᱠᱟᱱᱟ᱾ ᱠᱟᱛᱷᱟ ᱫᱚ ᱱᱚᱣᱟ ᱜᱮ ᱠᱟᱱᱟ ᱵᱚᱭᱦᱟ ᱠᱚ, ᱡᱮ ᱵᱟᱝᱟ ᱥᱟᱹᱨᱤᱜᱮ ᱨᱚᱲ ᱟᱲᱟᱝ ᱫᱚ ᱟᱹᱰᱤ ᱢᱟᱨᱟᱝ ᱫᱟᱲᱮ ᱠᱟᱱᱟ᱾ ᱟᱨ ᱚᱱᱟ ᱨᱚᱲ ᱟᱲᱟᱝ ᱜᱮ ᱥᱤᱫᱷᱟᱹ ᱠᱟᱛᱷᱟ ᱛᱮᱫᱚ ᱵᱟᱠᱷᱮᱬ ᱦᱚᱸᱵᱚᱱ ᱢᱮᱛᱟᱜ ᱠᱟᱱᱟ᱾ ᱟᱨ ᱵᱚᱸᱜᱟ ᱵᱩᱨᱩ ᱴᱷᱮᱱ ᱡᱚᱠᱷᱚᱱ ᱱᱚᱣᱟ ᱠᱟᱛᱷᱟ ᱵᱚᱱ ᱢᱮᱱᱮᱜᱼᱟ, ᱚᱸᱰᱮ ᱫᱚ ᱦᱟᱸᱜ ᱵᱟᱠᱷᱮᱬ ᱵᱚᱱ ᱢᱮᱱᱮᱜᱼᱟ᱾ ᱟᱨ ᱟᱵᱚ ᱢᱟᱹᱱᱢᱤ ᱢᱟᱹᱱᱢᱤ ᱵᱷᱤᱛᱤᱨ ᱨᱮ ᱡᱮᱛᱮ ᱵᱮᱲᱟ ᱟᱵᱚ ᱵᱚᱱ ᱨᱚᱲ ᱟᱲᱟᱝᱮᱜᱼᱟ, ᱥᱮᱵᱚᱱ ᱜᱟᱯᱟᱞ ᱢᱟᱨᱟᱜ ᱠᱟᱱᱟ, ᱟᱵᱚᱣᱟᱜ ᱵᱷᱟᱵᱽ ᱵᱚᱱ ᱟᱫᱟᱱ ᱯᱨᱚᱫᱟᱱᱮᱫ ᱛᱟᱵᱚᱱᱟ, ᱩᱱ ᱥᱚᱢᱚᱭ ᱫᱚ ᱱᱚᱣᱟ ᱫᱚ ᱨᱚᱲ ᱟᱲᱟᱝ ᱜᱮ ᱵᱟᱝᱠᱷᱟᱱ ᱨᱚᱲ ᱢᱮᱱᱛᱮ ᱜᱮᱵᱚᱱ ᱢᱮᱱᱮᱜᱼᱟ᱾ ᱛᱚᱵᱮ ᱵᱚᱭᱦᱟ ᱠᱚ, ᱱᱚᱜᱼᱚ ᱱᱚᱣᱟ ᱫᱚ ᱛᱟᱦᱮᱸ ᱠᱟᱱᱟ ᱛᱟᱵᱚᱱ ᱵᱟᱠᱷᱮᱬ ᱨᱮᱱᱟᱜ ᱥᱟᱹᱨᱤᱭᱟᱹᱛ ᱛᱮᱫ, ᱵᱟᱠᱷᱮᱬ ᱨᱮᱭᱟᱜ ᱜᱟᱹᱦᱤᱨ ᱠᱟᱛᱷᱟ ᱥᱮ ᱨᱚᱲ ᱟᱲᱟᱝ ᱨᱮᱭᱟᱜ ᱥᱟᱹᱨᱤᱭᱟᱹᱛ ᱠᱟᱛᱷᱟ ᱫᱚ ᱵᱚᱭᱦᱟ ᱠᱚ ᱱᱚᱜᱼᱚ ᱱᱚᱣᱟ ᱜᱮ ᱛᱟᱵᱚᱱ ᱛᱟᱦᱮᱸ ᱠᱟᱱᱟ᱾ ᱛᱚᱵᱮ ᱵᱚᱭᱦᱟ ᱠᱚ, ᱱᱚᱣᱟ ᱨᱚᱲ ᱟᱲᱟᱝ ᱥᱮ ᱵᱟᱠᱷᱮᱬ ᱱᱚᱜᱼᱚᱭ ᱱᱩᱱ ᱢᱟᱨᱟᱝ ᱫᱟᱲᱮ ᱠᱟᱛᱷᱟ ᱡᱚ ᱛᱮᱦᱮᱧ ᱪᱟᱨᱪᱟᱭᱮᱱᱟ, ᱡᱮ ᱱᱚᱜᱼᱚ ᱱᱚᱣᱟ ᱵᱟᱠᱷᱮᱬ ᱥᱮ ᱨᱚᱲ ᱟᱲᱟᱝ ᱜᱮ ᱟᱵᱚᱨᱤᱱ ᱦᱚᱱ ᱦᱚᱯᱚᱱ ᱜᱟᱬᱟ ᱠᱚ ᱵᱟᱝᱵᱚᱱ ᱥᱮᱬᱟ ᱟᱠᱚ ᱠᱟᱱᱛᱮ ᱱᱚᱣᱟ ᱫᱟᱲᱮ ᱦᱚᱸ ᱛᱮᱦᱮᱧ ᱟᱵᱚ ᱴᱷᱮᱱ ᱠᱷᱚᱱ ᱟᱫᱚᱜ ᱠᱟᱱ ᱪᱷᱟᱱᱚᱜ ᱠᱟᱱ ᱦᱚᱨ ᱨᱮ ᱢᱚᱦᱰᱟ ᱟᱠᱟᱱᱟ᱾ ᱚᱱᱟ ᱛᱮᱜᱮ ᱪᱚᱝ ᱵᱟᱝ ᱫᱚ ᱟᱵᱚᱣᱟᱜ ᱱᱚᱜᱼᱚ ᱱᱚᱣᱟ ᱵᱟᱵᱚᱱ ᱥᱮᱬᱟ ᱟᱠᱚ ᱠᱟᱱᱛᱮ ᱥᱮ ᱱᱚᱣᱟ ᱵᱟᱵᱚᱱ ᱪᱮᱢᱮᱫ ᱟᱠᱚ ᱠᱟᱱᱛᱮ, ᱵᱟᱵᱚᱱ ᱪᱮᱫ ᱟᱠᱚ ᱠᱟᱱᱛᱮ, ᱧᱩᱛᱟᱹᱛ ᱜᱮᱪᱚᱝ ᱵᱩᱡᱷᱟᱹᱣ ᱜᱚᱫᱚᱜ ᱟᱵᱚ ᱥᱟᱶᱛᱟ, ᱟᱹᱲᱡᱷᱟᱹᱣ ᱜᱮᱪᱚᱝ ᱵᱩᱡᱷᱟᱹᱣ ᱜᱚᱫᱚᱜ ᱟᱵᱚ ᱟᱹᱛᱩ ᱫᱤᱥᱚᱢ ᱡᱩᱢᱤᱫ ᱜᱟᱶᱛᱟ᱾ ᱚᱱᱟ ᱠᱷᱟᱹᱛᱤᱨ ᱛᱮ ᱱᱚᱰᱮ ᱢᱤᱫ ᱠᱟᱛᱷᱟ ᱞᱟᱹᱭ ᱜᱟᱱᱚᱜᱼᱟ ᱡᱮ ᱵᱟᱝᱟ, ᱞᱮᱱ ᱟᱠᱟᱱ ᱛᱮᱱ ᱟᱠᱟᱱ ᱥᱚᱱᱮᱨ ᱥᱟᱶᱛᱟ, ᱟᱹᱲᱡᱷᱟᱹᱣ ᱟᱠᱟᱱ ᱵᱷᱟᱹᱨᱩ ᱟᱠᱟᱱ ᱥᱚᱱᱮᱨ ᱜᱟᱶᱛᱟ, ᱛᱮᱦᱮᱧ ᱪᱮᱫ ᱪᱚᱭ ᱪᱤᱠᱟᱹ ᱟᱠᱟᱱ ᱥᱟᱶᱛᱟ, ᱰᱟᱸᱰᱟᱭ ᱦᱩᱠ ᱟᱠᱟᱱ, ᱛᱮᱦᱮᱧ ᱪᱮᱫ ᱪᱚᱭ ᱪᱤᱠᱟᱹ ᱟᱠᱟᱱ ᱟᱵᱚ ᱥᱟᱶᱛᱟ, ᱛᱤ ᱡᱟᱸᱜᱟᱭ ᱵᱚᱨᱚᱡ ᱟᱠᱟᱱ᱾ ᱦᱚᱲ ᱠᱚ ᱧᱮᱞᱛᱮ ᱥᱟᱱᱛᱟᱲ ᱪᱮᱫᱟᱜ ᱵᱟᱢ ᱟᱹᱨᱩᱜ ᱠᱟᱱ? ᱟᱹᱰᱤ ᱵᱟᱹᱲᱛᱤ ᱦᱟᱺᱰᱤ ᱯᱟᱹᱣᱨᱟᱹ ᱧᱩ ᱨᱮᱢᱟᱢ ᱦᱟᱣᱟ ᱦᱟᱣᱤᱜ ᱠᱟᱱ᱾ ᱛᱮᱦᱮᱧ ᱵᱟᱵᱚᱱ ᱥᱮᱪᱮᱫ ᱟᱠᱟᱱ ᱛᱮᱜᱮ ᱫᱩᱠ ᱫᱟᱹᱱᱫᱷᱤ ᱛᱟᱵᱚᱱ᱾ ᱥᱮᱪᱮᱫ ᱜᱮᱥᱮ ᱥᱟᱦᱟ ᱠᱮᱭᱟ ᱟᱵᱚᱣᱟᱜ ᱫᱩᱠ ᱫᱟᱹᱱᱫᱷᱤ ᱛᱟᱵᱚᱱ, ᱟᱨ ᱥᱮᱪᱮᱫ ᱮᱱᱟᱝ ᱜᱮᱵᱚ ᱥᱚᱫᱚᱨ ᱠᱮᱭᱟ ᱥᱚᱱᱮᱨ ᱥᱟᱶᱛᱟ ᱛᱟᱵᱚᱱ᱾ ᱵᱚᱭᱦᱟ, ᱥᱟᱹᱨᱤᱜᱮ ᱥᱮᱪᱮᱫ ᱮᱱᱟᱝ ᱜᱮᱵᱚ ᱥᱚᱫᱚᱨ ᱠᱮᱭᱟ ᱥᱚᱱᱮᱨ ᱥᱟᱶᱛᱟ ᱛᱟᱵᱚᱱ᱾ ᱛᱮᱦᱮᱧ ᱥᱮᱪᱮᱫ ᱨᱮᱱᱟᱜ ᱚᱵᱷᱟᱵᱽ ᱟᱵᱚᱣᱟᱜ ᱢᱮᱱᱟᱜ ᱟᱠᱟᱫ ᱠᱷᱟᱹᱛᱤᱨ ᱛᱮ ᱛᱮᱦᱮᱧ ᱱᱚᱜᱼᱚᱭ ᱱᱩᱱᱟᱹᱜ ᱢᱟᱨᱟᱝ ᱵᱷᱟᱥᱟ ᱠᱟᱛᱷᱟ ᱡᱩᱫᱤ ᱱᱚᱰᱮ ᱠᱟᱹᱴᱤᱡ ᱱᱟᱥᱮᱱᱟᱜ ᱵᱚᱱ ᱪᱟᱨᱪᱟ ᱧᱚᱜᱟ, ᱡᱮ ᱵᱟᱝᱟ ᱱᱤᱛ ᱫᱷᱟᱹᱵᱤᱡ ᱛᱮ ᱱᱚᱜᱼᱚ ᱱᱚᱣᱟ ᱥᱮᱪᱮᱫ ᱠᱚ ᱟᱵᱚ ᱴᱷᱮᱱ ᱵᱷᱟᱹᱜᱤ ᱴᱷᱤᱠ ᱧᱚᱜ ᱟᱵᱚᱨᱮᱱ ᱦᱚᱱ ᱦᱚᱯᱚᱱ ᱜᱟᱬᱟ ᱠᱚ ᱵᱟᱵᱚᱱ ᱥᱮᱪᱮᱫᱮᱫ ᱠᱚᱛᱮ ᱥᱮ ᱵᱟᱵᱚᱱ ᱥᱮᱬᱟ ᱟᱠᱚ ᱠᱟᱱᱛᱮ, ᱱᱤᱛᱚᱜ ᱱᱤᱛ ᱫᱷᱟᱹᱵᱤᱡ ᱛᱮᱦᱚᱸ ᱱᱚᱜᱼᱚᱭ ᱩᱱᱟᱹᱜ ᱥᱮᱨᱢᱟ ᱦᱩᱭᱮᱱ, ᱯᱚᱞᱚᱢᱮᱱ ᱛᱟᱭᱚᱢ ᱨᱮᱦᱚᱸ ᱟᱵᱚᱣᱟᱜ ᱵᱷᱟᱥᱟ ᱱᱤᱛ ᱫᱷᱟᱹᱵᱤᱡ ᱛᱮ ᱵᱟᱵᱚᱱ ᱞᱟᱹᱜᱩ ᱦᱚᱪᱚ ᱫᱟᱲᱮᱭᱟᱜ ᱠᱟᱱᱟ ᱥᱚᱨᱠᱟᱨ ᱴᱷᱮᱱ᱾ ᱱᱚᱜᱼᱚ ᱱᱚᱝᱠᱟ ᱟᱹᱰᱤᱜᱟᱱ ᱮᱴᱠᱮᱴᱚᱬᱮ ᱟᱵᱚᱣᱟᱜ ᱦᱩᱭᱩᱜ ᱠᱟᱱᱟ, ᱥᱩᱫᱷᱩ ᱚᱱᱟ ᱫᱚ ᱦᱩᱰᱤᱧ ᱦᱩᱰᱤᱧ ᱥᱮᱪᱮᱫ ᱨᱮᱱᱟᱜ ᱚᱵᱷᱟᱵᱽ ᱠᱷᱟᱹᱛᱤᱨ᱾ ᱛᱚᱵᱮ ᱵᱚᱭᱦᱟ ᱠᱚ, ᱱᱤᱛᱚᱜ ᱫᱚᱵᱚᱱ ᱧᱮᱞ ᱞᱮᱜᱮ ᱡᱮ ᱱᱚᱜᱼᱚᱭ ᱡᱟᱦᱟᱸ ᱛᱷᱟᱢᱵᱱᱮᱞ ᱨᱮ ᱢᱤᱫᱴᱟᱝ ᱛᱟᱦᱮᱸ ᱠᱟᱱ ᱡᱮ ᱢᱟᱜᱽ ᱵᱚᱸᱜᱟ ᱨᱮᱱᱟᱜ ᱵᱟᱠᱷᱮᱬ ᱥᱮ ᱢᱟᱜᱽ ᱵᱚᱸᱜᱟ ᱨᱮᱫᱚ ᱟᱵᱚ ᱫᱚ ᱪᱮᱫ ᱞᱮᱠᱟ ᱵᱚᱱ ᱵᱟᱠᱷᱮᱬᱟ, ᱚᱱᱟ ᱯᱟᱹᱨᱤ ᱵᱚᱱ ᱛᱚᱵᱮ ᱵᱚᱭᱦᱟ ᱧᱮᱞ ᱠᱚ ᱞᱮᱜᱮ᱾ ᱢᱟᱜᱽ ᱵᱚᱸᱜᱟ ᱨᱮᱫᱚ ᱱᱚᱝᱠᱟ ᱠᱚ ᱵᱟᱠᱷᱮᱬᱮᱫ ᱛᱟᱵᱚᱱᱟ ᱦᱟᱯᱲᱟᱢ ᱠᱚ ᱡᱮ ᱡᱚᱦᱟᱨ ᱜᱚᱸᱥᱟᱭ᱾ ᱱᱚᱰᱮ ᱫᱚ ᱱᱟᱦᱟᱜ ᱵᱚᱭᱦᱟ ᱠᱚ, ᱜᱚᱸᱥᱟᱭ ᱧᱩᱛᱩᱢ ᱫᱚ ᱱᱚᱰᱮ ᱵᱟᱹᱧ ᱞᱟᱹᱭ ᱢᱮᱥᱟᱭᱮᱫᱼᱟ, ᱪᱮᱫᱟᱜ ᱱᱚᱣᱟ ᱫᱚ ᱵᱷᱤᱰᱤᱭᱳ ᱨᱤᱧ ᱨᱮᱠᱚᱨᱰᱤᱝ ᱮᱫᱼᱟ᱾ ᱚᱸᱰᱮ ᱫᱚ ᱱᱟᱦᱟᱜ ᱵᱚᱱ ᱵᱟᱲᱟᱭ ᱜᱮᱭᱟ, ᱡᱚᱛᱚ ᱜᱮᱵᱚᱱ ᱵᱟᱲᱟᱭ ᱜᱮᱭᱟ ᱚᱸᱰᱮ ᱫᱚ ᱚᱠᱚᱭ ᱠᱚᱵᱚᱱ ᱵᱚᱸᱜᱟ ᱟᱠᱚ ᱠᱟᱱᱟ᱾ ᱚᱱᱟ ᱠᱷᱟᱹᱛᱤᱨ ᱛᱮ ᱱᱚᱰᱮ ᱫᱚ ᱱᱟᱦᱟᱜ ᱚᱱᱟ ᱜᱚᱸᱥᱟᱭᱟᱜ ᱧᱩᱛᱩᱢ ᱫᱚ ᱵᱟᱹᱧ ᱢᱮᱱᱥᱚᱱᱮᱫᱼᱟ᱾ ᱱᱚᱰᱮ ᱫᱚ ᱚᱱᱠᱟ ᱜᱤᱧ ᱫᱚᱦᱚᱭᱮᱫᱼᱟ᱾ ᱱᱟᱛᱮ ᱪᱮᱫ ᱞᱮᱠᱟ ᱟᱵᱚ ᱪᱮᱫ ᱪᱮᱫ ᱠᱚ ᱚᱸᱰᱮ ᱟᱵᱚᱣᱟᱜ ᱠᱷᱚᱡᱽ ᱵᱚᱱ ᱥᱚᱫᱚᱨᱮᱫᱼᱟ ᱵᱚᱸᱜᱟ ᱵᱩᱨᱩ ᱴᱷᱮᱱ, ᱚᱱᱟ ᱠᱚᱜᱮ ᱠᱟᱹᱴᱤᱡ ᱵᱟᱠᱷᱮᱬ ᱛᱟᱞᱟᱛᱮ ᱠᱟᱹᱴᱤᱡ ᱱᱟᱥᱮᱱᱟᱜ ᱤᱧ ᱞᱟᱹᱭᱮᱫ ᱛᱟᱵᱚᱱᱟ᱾ ᱛᱚᱵᱮ ᱢᱟᱜᱽ ᱵᱚᱸᱜᱟ ᱨᱮᱫᱚ ᱵᱚᱭᱦᱟ ᱠᱚ, ᱱᱚᱝᱠᱟ ᱠᱚ ᱵᱟᱠᱷᱮᱬ ᱛᱟᱵᱚᱱᱟ ᱦᱟᱯᱲᱟᱢ ᱠᱚ ᱡᱮ, ᱡᱚᱦᱟᱨ ᱜᱚᱸᱥᱟᱭ, ᱱᱚᱜᱼᱚᱭ ᱢᱟᱜᱽ ᱵᱚᱸᱜᱟ ᱧᱩᱛᱩᱢ ᱛᱮ ᱵᱟᱞᱮ ᱥᱤᱢ ᱵᱟᱞᱮ ᱠᱷᱚᱫᱮ ᱞᱮ ᱮᱢᱟᱢ ᱠᱟᱱ ᱪᱟᱞᱟᱢ ᱠᱟᱱ ᱜᱚᱸᱥᱟᱭ, ᱱᱚᱣᱟ ᱜᱮ ᱟᱛᱟᱝ ᱠᱟᱜ ᱟᱢ ᱛᱮᱞᱟ ᱠᱟᱜ ᱟᱢ ᱜᱚᱸᱥᱟᱭ᱾ ᱤᱱᱟᱹ ᱱᱮ ᱮᱱᱫᱚ ᱱᱟᱣᱟ ᱥᱮᱨᱢᱟ ᱵᱚᱞᱚᱱ ᱠᱟᱱ ᱡᱚᱦᱚᱱ ᱠᱟᱱ, ᱚᱱᱟ ᱦᱚᱸ ᱥᱟᱨᱠᱟᱜ ᱥᱟᱹᱜᱩᱱ ᱠᱟᱜ ᱟᱢ ᱜᱚᱸᱥᱟᱭ᱾ ᱤᱱᱟᱹ ᱵᱚᱱ ᱵᱟᱠᱷᱮᱬᱟ, ᱫᱮᱥ ᱨᱮ ᱫᱤᱥᱚᱢ ᱨᱮ ᱢᱟᱛᱠᱚᱢ ᱠᱚ ᱥᱟᱨᱡᱚᱢ ᱠᱚ ᱜᱮᱞᱮ ᱠᱚ ᱵᱟᱦᱟ ᱠᱚᱜ ᱢᱟ ᱜᱚᱸᱥᱟᱭ᱾ ᱡᱤᱣᱤ ᱨᱮ ᱡᱟᱹᱛᱤ ᱨᱮ ᱱᱟᱣᱟ ᱨᱟᱹᱥ ᱫᱟᱲᱮ ᱥᱟᱨᱦᱮ ᱠᱚ ᱪᱟᱨᱦᱮ ᱠᱚᱜ ᱢᱟ ᱜᱚᱸᱥᱟᱭ᱾ ᱥᱤᱧ ᱵᱤᱨ ᱢᱟᱹᱱ ᱵᱤᱨ ᱥᱮᱸᱫᱽᱨᱟᱭᱟᱞᱮ ᱠᱟᱨᱠᱟᱭᱟᱞᱮ ᱥᱟᱹᱞ ᱠᱚ ᱥᱟᱨᱟᱢ ᱠᱚ ᱮᱥᱮᱫ ᱟᱹᱜᱩ ᱡᱷᱚᱲᱟ ᱟᱹᱜᱩ ᱠᱟᱠᱚᱣᱟᱢ ᱜᱚᱸᱥᱟᱭ᱾ ᱵᱤᱨ ᱨᱮ ᱵᱩᱨᱩ ᱨᱮ ᱥᱟᱹᱣᱲᱤᱭᱟᱞᱮ ᱥᱟᱜᱟᱫᱟᱞᱮ ᱟᱲᱟᱜᱟᱞᱮ ᱥᱟᱠᱟᱢᱟᱞᱮ ᱞᱚᱴᱚ ᱡᱟᱹᱱᱩᱢ ᱠᱟᱲᱠᱮ ᱡᱟᱹᱱᱩᱢ ᱞᱮᱵᱮᱫ ᱠᱟᱜ ᱞᱚᱴᱚᱢ ᱠᱟᱜ ᱟᱢ ᱜᱚᱸᱥᱟᱭ᱾ ᱞᱟᱲ ᱠᱚ ᱞᱮᱧ ᱠᱚ ᱞᱮᱱ ᱠᱟᱠᱚ ᱛᱮᱱ ᱠᱟᱠᱚᱣᱟᱢ ᱜᱚᱸᱥᱟᱭ᱾ ᱟᱹᱛᱩ ᱨᱮ ᱚᱲᱟᱜ ᱨᱮ ᱠᱩᱰᱟᱹᱢ ᱨᱮ ᱥᱟᱛᱮ ᱨᱮ ᱩᱭᱩᱝ ᱟᱞᱚ ᱪᱩᱸᱰᱩ ᱟᱞᱚ ᱠᱟᱹᱲᱢᱤ ᱠᱩᱲᱤ ᱜᱩᱛᱨᱩᱫ ᱥᱮᱛᱟ ᱦᱟᱠ ᱠᱟᱠᱚ ᱫᱚᱢᱚᱱ ᱠᱟᱠᱚᱣᱟᱢ ᱜᱚᱸᱥᱟᱭ᱾ ᱵᱟᱹᱫᱽ ᱨᱮ ᱠᱷᱮᱛ ᱨᱮ ᱢᱤᱦᱩ ᱮᱸᱜᱟ ᱢᱮᱨᱚᱢ ᱮᱸᱜᱟ ᱟᱹᱛᱤᱧᱟᱠᱚ, ᱦᱚᱲᱮᱫ ᱟᱞᱚ ᱯᱟᱴᱮᱫ ᱟᱞᱚ, ᱟᱹᱭᱩᱨ ᱟᱹᱜᱩ ᱥᱩᱛᱩᱜ ᱟᱹᱜᱩ ᱠᱟᱠᱚᱣᱟᱢ ᱜᱚᱸᱥᱟᱭ᱾ ᱦᱚᱭ ᱫᱟᱜ ᱦᱩᱫᱩᱲ ᱫᱟᱜ ᱠᱚᱦᱚᱸᱢ ᱦᱚᱭ ᱟᱹᱜᱩ ᱪᱟᱯᱮ ᱟᱹᱜᱩ ᱠᱟᱜᱼᱟᱢ ᱜᱚᱸᱥᱟᱭ᱾ ᱨᱳᱜᱟᱜ ᱵᱤᱜᱷᱱᱟᱜ ᱠᱚ ᱟᱞᱚᱢ ᱥᱚᱲᱚ ᱦᱚᱪᱚ ᱵᱚᱞᱚ ᱦᱚᱪᱚᱭᱟ ᱜᱚᱸᱥᱟᱭ᱾ ᱥᱤᱢᱟᱹ ᱠᱷᱚᱱ ᱥᱟᱲᱮ ᱠᱷᱚᱱ ᱜᱚᱜ ᱜᱤᱰᱤ ᱵᱷᱟᱹᱭᱟᱹ ᱜᱤᱰᱤ ᱠᱟᱜᱼᱟᱢ ᱜᱚᱸᱥᱟᱭ᱾ ᱫᱮᱥ ᱨᱮ ᱫᱤᱥᱚᱢ ᱨᱮ ᱥᱩᱠ ᱜᱮ ᱥᱩᱞᱩᱠ ᱜᱮ ᱮᱨ ᱠᱟᱜ ᱛᱟᱨᱥᱮ ᱠᱟᱜᱼᱟᱢ ᱜᱚᱸᱥᱟᱭ᱾ ᱱᱟᱭ ᱜᱮ ᱱᱟᱯᱟᱭ ᱵᱟᱲᱮ ᱜᱚᱸᱥᱟᱭ᱾ ᱤᱱᱟᱹ ᱛᱟᱭᱚᱢ ᱡᱚᱦᱟᱨ᱾ ᱛᱚᱵᱮ ᱵᱚᱭᱦᱟ ᱠᱚ, ᱱᱚᱜᱼᱚ ᱱᱚᱣᱟ ᱫᱚ ᱛᱟᱦᱮᱸ ᱠᱟᱱᱟ ᱢᱟᱜᱽ ᱵᱚᱸᱜᱟ ᱨᱮᱱᱟᱜ ᱵᱟᱠᱷᱮᱬ᱾ ᱢᱟᱜᱽ ᱵᱚᱸᱜᱟ ᱨᱮᱫᱚ ᱱᱚᱜᱼᱚᱭ ᱱᱚᱝᱠᱟ ᱫᱷᱟᱨᱟ ᱵᱚᱱ ᱵᱟᱠᱷᱮᱬᱟ᱾ ᱛᱚᱵᱮ ᱵᱚᱭᱦᱟ ᱠᱚ, ᱢᱩᱪᱟᱹᱫ ᱨᱮ ᱱᱚᱣᱟ ᱠᱟᱛᱷᱟ ᱜᱤᱧ ᱢᱮᱱ ᱛᱟᱵᱚᱱᱟ ᱡᱮ ᱵᱟᱝᱟ, ᱟᱵᱚ ᱴᱷᱮᱱ ᱱᱚᱜᱼᱚ ᱱᱩᱱ ᱢᱟᱨᱟᱝ ᱨᱚᱲ ᱟᱲᱟᱝ ᱥᱮ ᱟᱵᱚᱣᱟᱜ ᱡᱟᱱᱟᱢ ᱟᱲᱟᱝ ᱫᱚ ᱵᱚᱸᱜᱟ ᱟᱲᱟᱝ ᱠᱟᱱᱟ, ᱚᱱᱟ ᱨᱚᱲ ᱟᱲᱟᱝ ᱥᱮ ᱵᱟᱠᱷᱮᱬ ᱟᱵᱚᱨᱤᱱ ᱦᱚᱱ ᱦᱚᱯᱚᱱ ᱜᱟᱬᱟ ᱠᱚᱵᱚᱱ ᱪᱮᱫ ᱟᱠᱚ ᱢᱟ᱾ ᱤᱱᱟᱹᱠᱷᱟᱱ ᱱᱚᱣᱟ ᱫᱟᱲᱮ ᱟᱵᱚ ᱴᱷᱮᱱ ᱜᱮ ᱡᱩᱜᱮ ᱡᱩᱜᱮ ᱛᱟᱦᱮᱱᱟ ᱟᱨ ᱚᱱᱟ ᱫᱟᱲᱮ ᱛᱮ ᱟᱵᱚ ᱵᱚᱸᱜᱟ ᱵᱩᱨᱩ ᱥᱟᱞᱟᱜ ᱵᱚᱱ ᱜᱟᱞᱢᱟᱨᱟᱣ ᱫᱟᱲᱮᱭᱟᱜᱼᱟ ᱥᱮᱵᱚᱱ ᱫᱩᱠ ᱥᱩᱠ ᱩᱱᱠᱩ ᱴᱷᱮᱱ ᱟᱵᱚᱣᱟᱜ ᱵᱚᱱ ᱥᱚᱫᱚᱨ ᱫᱟᱲᱮᱭᱟᱜᱼᱟ ᱛᱟᱵᱚᱱ᱾ ᱤᱱᱟᱹᱠᱷᱟᱱ ᱡᱮ ᱦᱟᱯᱮᱱ ᱫᱤᱱ ᱨᱮ ᱟᱵᱚᱣᱟᱜ ᱱᱚᱣᱟ ᱡᱟᱦᱟᱸ ᱵᱟᱠᱷᱮᱬ ᱠᱟᱛᱷᱟ ᱪᱟᱨᱪᱟᱭᱮᱱᱟ ᱛᱮᱦᱮᱧ ᱥᱮ ᱞᱟᱹᱭ ᱥᱚᱫᱚᱨᱮᱱᱟ, ᱱᱚᱣᱟ ᱟᱫᱚᱜ ᱠᱟᱱ ᱪᱷᱟᱱᱚᱜ ᱠᱟᱱ ᱦᱚᱨ ᱰᱟᱦᱟᱨ ᱠᱷᱚᱱ ᱵᱚᱱ ᱫᱩᱜ ᱫᱚᱦᱚ ᱫᱟᱲᱮᱭᱟᱜᱼᱟ᱾ ᱛᱚᱵᱮ ᱵᱚᱭᱦᱟ ᱠᱚ, ᱛᱮᱦᱮᱧᱟᱜ ᱵᱷᱤᱰᱤᱭᱳ ᱛᱟᱞᱟ ᱛᱮᱫᱚ ᱱᱚᱣᱟ ᱜᱮ ᱛᱟᱦᱮᱸ ᱠᱟᱱᱟ᱾ ᱟᱨ ᱵᱟᱹᱲᱛᱤ ᱠᱟᱛᱷᱟ ᱫᱚ ᱵᱟᱹᱧ ᱞᱟᱹᱭᱮᱜᱼᱟ᱾ ᱱᱤᱭᱟᱹ ᱠᱟᱛᱷᱟ ᱜᱮ ᱢᱮᱱ ᱠᱟᱛᱮ ᱛᱮᱦᱮᱧᱟᱜ ᱱᱚᱣᱟ ᱵᱟᱠᱷᱮᱬ ᱥᱮ ᱵᱟᱠᱷᱮᱬ ᱫᱚ ᱪᱮᱫ ᱠᱟᱱᱟ ᱥᱮ ᱢᱟᱜᱽ ᱵᱚᱸᱜᱟ ᱨᱮᱱᱟᱜ ᱵᱟᱠᱷᱮᱬ ᱠᱟᱛᱷᱟ ᱫᱚ ᱱᱚᱰᱮ ᱜᱤᱧ ᱢᱩᱪᱟᱹᱫ ᱠᱮᱜᱼᱟ᱾ ᱢᱟ ᱮᱱᱠᱷᱟᱱ ᱥᱟᱱᱟᱢ ᱠᱚ ᱟᱨ ᱫᱚᱦᱲᱟᱹ ᱤᱧ ᱯᱟᱥᱴᱟ ᱠᱷᱚᱱ ᱞᱟᱥᱟᱬᱦᱮᱫ ᱡᱚᱦᱟᱨ᱾